ᱥᱟᱱᱟᱢ ᱠᱚᱜᱮ ᱡᱤᱥᱩ ᱢᱟᱨᱟᱝ, ᱟᱯᱮ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱫᱮᱞᱟ ᱵᱚᱱ ᱛᱚᱵᱮ ᱛᱤᱦᱤᱧ ᱦᱚᱸ ᱯᱟᱨᱚᱢ ᱟᱠᱟᱱ ᱫᱤᱱ ᱞᱮᱠᱟ ᱜᱮ ᱟᱨᱦᱚᱸ ᱢᱤᱫᱴᱮᱱ ᱱᱟᱣᱟ ᱠᱟᱛᱷᱟ ᱵᱚ ᱪᱮᱫᱟ ᱥᱮ ᱵᱚᱱ ᱟᱸᱡᱚᱢᱟ᱾ ᱛᱚᱵᱮ ᱛᱤᱦᱤᱧ ᱫᱚ ᱠᱚᱭᱡᱚᱝ ᱯᱩᱛᱷᱤ ᱠᱷᱚᱱ ᱫᱚ ᱵᱟᱝ, ᱛᱤᱦᱤᱧ ᱫᱚ ᱵᱟᱭᱵᱮᱞ ᱠᱷᱚᱱ, ᱡᱮ ᱤᱥᱚᱨ ᱟᱵᱚ ᱪᱮᱫ ᱮ ᱢᱮᱛᱟ ᱵᱚᱱ ᱠᱟᱱᱟ ᱛᱤᱦᱤᱧᱟᱜ ᱫᱤᱱ ᱨᱮ ᱟᱨ ᱛᱤᱦᱤᱧᱟᱜ ᱯᱩᱛᱷᱤ ᱨᱮ, ᱡᱮ ᱛᱤᱦᱤᱧᱟᱜ ᱯᱟᱴ ᱪᱮᱫ ᱮ ᱢᱮᱱ ᱮᱫᱟ, ᱤᱥᱚᱨ ᱟᱵᱚ ᱥᱟᱶᱛᱮ ᱪᱮᱫ ᱮ ᱜᱟᱞᱢᱟᱨᱟᱜ ᱠᱟᱱᱟ ᱟᱨ ᱟᱵᱚ ᱛᱤᱦᱤᱧ ᱪᱮᱫ ᱮ ᱢᱮᱛᱟ ᱵᱚᱱ ᱠᱟᱱᱟ᱾ ᱫᱮᱞᱟ ᱵᱚᱱ ᱛᱚᱵᱮ ᱡᱚᱛᱚ ᱦᱚᱲ᱾ ᱫᱷᱚᱨᱚᱢ ᱦᱚᱲᱟᱜ ᱦᱚᱨ ᱫᱚ ᱥᱚᱛᱮᱞ ᱜᱮᱭᱟ, ᱩᱱᱤᱭᱟᱜ ᱰᱟᱦᱟᱨ ᱫᱚ ᱟᱢ ᱜᱮᱢ ᱥᱟᱨᱦᱟᱣᱮᱫ ᱛᱟᱭᱟ᱾ ᱮ ᱯᱨᱚᱵᱷᱩ, ᱟᱞᱮ ᱫᱚ ᱟᱢᱟᱜ ᱱᱤᱭᱚᱢ ᱨᱮᱭᱟᱜ ᱦᱚᱨ ᱨᱮ ᱪᱟᱞᱟᱜ ᱛᱩᱞᱩᱡ ᱟᱢ ᱨᱮᱞᱮ ᱵᱷᱚᱨᱥᱟᱜ ᱠᱟᱱᱟ᱾ ᱟᱞᱮ ᱫᱚ ᱟᱢᱟᱜ ᱧᱩᱛᱩᱢ ᱞᱮ ᱚᱬᱦᱮ ᱥᱟᱨᱦᱟᱣᱮᱫ ᱛᱟᱢᱟ᱾ ᱧᱤᱫᱟᱹ ᱚᱠᱛᱮ ᱤᱧ ᱫᱚ ᱟᱢ ᱞᱟᱹᱜᱤᱫ ᱛᱮᱧ ᱟᱦᱠᱟᱜ ᱠᱟᱱᱟ᱾ ᱤᱧ ᱫᱚ ᱜᱚᱴᱟ ᱡᱤᱣᱤ ᱛᱮ ᱟᱢᱤᱧ ᱥᱟᱨᱦᱟᱣᱮᱫ ᱢᱮᱭᱟ᱾ ᱫᱷᱟᱹᱨᱛᱤ ᱨᱮᱱ ᱠᱚ ᱛᱤᱱ ᱨᱮ ᱟᱢᱟᱜ ᱱᱤᱭᱚᱢ ᱠᱚ ᱥᱮᱱᱟᱜ ᱛᱟᱢᱟ, ᱚᱱᱟ ᱨᱮ ᱛᱟᱦᱮᱱ ᱠᱚ ᱫᱚ ᱟᱢ ᱨᱮᱭᱟᱜ ᱠᱚ ᱵᱩᱡᱷᱟᱹᱣᱮᱫ ᱠᱟᱱᱟ ᱡᱮ ᱵᱟᱹᱲᱤᱡ ᱫᱚ ᱪᱮᱫ ᱠᱟᱱᱟ ᱢᱮᱱᱛᱮ᱾ ᱮ ᱯᱨᱚᱵᱷᱩ, ᱟᱢᱨᱮᱱ ᱯᱚᱨᱡᱟ ᱠᱚ ᱜᱟᱲ ᱨᱮᱠᱚ ᱥᱮᱸᱫᱽᱨᱟ ᱵᱟᱲᱟᱭᱮᱫ ᱢᱮᱭᱟ᱾ ᱟᱢᱟᱜ ᱥᱟᱹᱡᱟᱹᱭ ᱯᱟᱲᱟᱣ ᱟᱠᱟᱣᱟᱫ ᱠᱚ ᱛᱟᱦᱮᱸ ᱠᱟᱱ ᱨᱮ ᱩᱱᱠᱩ ᱫᱚ ᱟᱢ ᱴᱷᱮᱱ ᱠᱚ ᱫᱚᱦᱚ ᱠᱮᱫᱟ᱾ ᱢᱤᱫᱴᱮᱱ ᱵᱷᱟᱹᱨᱛᱤ ᱦᱚᱲᱢᱚᱣᱟᱱ ᱢᱟᱹᱣᱡᱤᱭᱩ ᱞᱮᱠᱟ, ᱚᱠᱚᱭ ᱫᱚ ᱫᱩᱲᱩᱵ ᱫᱤᱱ ᱥᱮᱴᱮᱨᱮᱱ ᱛᱮ ᱵᱮᱫᱚᱱ ᱛᱮᱭᱮ ᱟᱨᱥᱮᱱ ᱛᱟᱨᱥᱮᱱᱚᱜ ᱟᱨᱮ ᱨᱟᱜᱽ, ᱚᱱᱠᱟ ᱜᱮ ᱟᱞᱮ ᱫᱚ ᱟᱢ ᱥᱟᱢᱟᱝ ᱨᱮᱞᱮ ᱛᱟᱦᱮᱸ ᱠᱟᱱᱟ᱾ ᱮ ᱯᱨᱚᱵᱷᱩ, ᱟᱞᱮ ᱫᱚ ᱵᱷᱟᱹᱨᱛᱤ ᱦᱚᱲᱢᱚᱣᱟᱱ ᱞᱮᱠᱟ ᱪᱷᱟᱴᱯᱟᱴᱟᱜ ᱠᱟᱱ ᱞᱮ ᱛᱟᱦᱮᱸ ᱠᱟᱱᱟ, ᱢᱮᱱᱠᱷᱟᱱ ᱮᱠᱮᱱ ᱦᱚᱭ ᱞᱮ ᱡᱟᱱᱟᱢ ᱠᱮᱫᱟ᱾ ᱫᱷᱟᱹᱨᱛᱤ ᱨᱮ ᱵᱟᱧᱪᱟᱜ ᱫᱚ ᱵᱟᱞᱮ ᱦᱩᱭ ᱚᱪᱚ ᱞᱮᱫᱟ ᱟᱨ ᱫᱷᱟᱹᱨᱛᱤ ᱨᱮ ᱛᱤᱦᱤᱧ ᱞᱟᱹᱜᱤᱫ ᱱᱟᱣᱟ ᱠᱚ ᱫᱚ ᱵᱟᱠᱚ ᱡᱟᱱᱟᱢ ᱞᱮᱱᱟ᱾ ᱟᱢᱨᱮᱱ ᱜᱚᱡ ᱟᱠᱟᱱ ᱠᱚᱫᱚ ᱟᱨᱦᱚᱸ ᱠᱚ ᱡᱤᱣᱮᱫᱚᱜᱼᱟ, ᱩᱱᱠᱩᱣᱟᱜ ᱢᱟᱹᱲᱤ ᱠᱚᱫᱚ ᱟᱨᱦᱚᱸ ᱵᱮᱨᱮᱫᱚᱜᱼᱟ᱾ ᱮᱵᱷᱮᱱᱚᱜ ᱯᱮ ᱟᱨ ᱦᱩᱞᱟᱹᱥᱚᱜ ᱯᱮ, ᱮ ᱟᱯᱮ ᱫᱷᱩᱲᱤ ᱨᱮ ᱠᱩᱥᱵᱟᱹᱛ ᱟᱠᱟᱱ ᱠᱚ, ᱮᱱᱛᱮ ᱟᱯᱮᱭᱟᱜ ᱥᱤᱥᱤᱨ ᱫᱟᱜ ᱫᱚ ᱢᱟᱢᱟᱨᱥᱟᱞᱚᱜ ᱥᱤᱥᱤᱨ ᱫᱟᱜ ᱠᱟᱱᱟ, ᱟᱨ ᱫᱷᱟᱹᱨᱛᱤ ᱫᱚ ᱜᱚᱡ ᱟᱠᱟᱱ ᱠᱚᱭᱮ ᱡᱤᱣᱤᱫ ᱨᱩᱣᱟᱹᱲ ᱠᱚᱣᱟ᱾ ᱢᱟᱹᱛᱤᱭᱟᱜ ᱵᱷᱟᱹᱜᱤ ᱥᱚᱢᱵᱟᱫ ᱨᱮ ᱫᱮᱞᱟ ᱵᱚᱱ ᱟᱸᱡᱚᱢᱟ᱾ ᱮ ᱟᱯᱮ ᱡᱚᱛᱚ ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱫᱮᱞᱟ ᱤᱧ ᱴᱷᱮᱱ ᱦᱤᱡᱩᱜ ᱯᱮ, ᱟᱨ ᱤᱧ ᱫᱚ ᱟᱯᱮᱧ ᱡᱤᱨᱟᱹᱣᱤᱧ ᱮᱢᱟ ᱯᱮᱭᱟ᱾ ᱤᱧᱟᱜ ᱟᱨᱟᱲ ᱜᱚᱜ ᱛᱤᱧ ᱯᱮ ᱟᱨ ᱤᱧ ᱠᱷᱚᱱ ᱪᱮᱫ ᱡᱚᱝ ᱯᱮ, ᱮᱱᱛᱮ ᱤᱧ ᱫᱚ ᱚᱱᱛᱚᱨ ᱛᱮᱧ ᱢᱟᱹᱦᱤᱨ ᱟᱨᱤᱧ ᱵᱷᱟᱹᱯᱩᱲᱤᱡ ᱜᱮᱭᱟ, ᱟᱨ ᱟᱯᱮ ᱫᱚ ᱡᱤᱣᱤ ᱨᱮ ᱡᱤᱨᱟᱹᱣᱤᱧ ᱮᱢᱟ ᱯᱮᱭᱟ᱾ ᱪᱮᱫᱟᱜ ᱡᱮ ᱤᱧᱟᱜ ᱟᱨᱟᱲ ᱫᱚ ᱟᱞᱜᱟ ᱜᱮᱭᱟ ᱟᱨ ᱤᱧᱟᱜ ᱵᱚᱡᱷᱟ ᱫᱚ ᱨᱟᱣᱟᱞ ᱜᱮᱭᱟ᱾ ᱛᱮᱦᱮᱧᱟᱜ ᱤᱥᱥᱚᱨᱟᱜ ᱠᱟᱛᱷᱟ ᱫᱚ ᱱᱤᱭᱟᱹ ᱜᱮ᱾ ᱵᱟᱵᱟ ᱟᱨ ᱦᱚᱯᱚᱱ ᱟᱨ ᱥᱚᱱᱚᱛ ᱟᱛᱢᱟᱣᱟᱜ ᱧᱩᱛᱩᱢ ᱛᱮ, ᱟᱢᱮᱱ᱾